ᱟᱢᱜᱮ ᱥᱩᱯᱟᱨ ᱠᱩᱲᱤ, ᱟᱢᱜᱮ ᱥᱩᱯᱟᱨ ᱠᱩᱲᱤ, ᱵᱟᱹᱱᱩᱜ ᱠᱚᱣᱟ ᱟᱢ ᱥᱟᱶ ᱴᱟᱠᱠᱟᱨ ᱣᱟᱞᱤ᱾ ᱟᱢᱜᱮ ᱥᱩᱯᱟᱨ ᱠᱩᱲᱤ, ᱮ ᱱᱟ ᱥᱩᱯᱟᱨ ᱠᱩᱲᱤ, ᱵᱟᱹᱱᱩᱜ ᱠᱚᱣᱟ ᱟᱢ ᱥᱟᱶ ᱴᱟᱠᱠᱟᱨ ᱣᱟᱞᱤ᱾ ᱤᱧ ᱜᱮ ᱥᱩᱯᱟᱨ ᱠᱩᱲᱤ, ᱤᱧ ᱜᱮ ᱥᱩᱯᱟᱨ ᱠᱩᱲᱤ, ᱵᱟᱹᱱᱩᱜ ᱠᱚᱣᱟ ᱤᱧ ᱠᱷᱚᱱ ᱴᱚᱯᱟᱨ ᱣᱟᱞᱤ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱥᱟᱹᱨᱤ ᱤᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱵᱟᱲᱟᱭᱟ᱾ ᱛᱚ ᱦᱮᱡ ᱠᱚᱜ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱟ ᱯᱩᱨᱟᱹ ᱢᱚᱡᱽ ᱛᱮᱧ ᱞᱟᱹᱭ ᱥᱚᱫᱚᱨ ᱵᱚᱱᱟ, ᱴᱷᱤᱠ ᱜᱮᱭᱟ? ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ ᱪᱮᱫ ᱞᱮᱠᱟ ᱢᱚᱡᱽ ᱢᱮᱱᱟᱜᱼᱟ ᱥᱮ ᱵᱟᱝ᱾ ᱛᱚ ᱱᱟᱥᱮ ᱵᱷᱤᱰᱤᱭᱳ ᱠᱞᱤᱯ ᱵᱚᱱ ᱧᱮᱞ ᱠᱟᱛᱟ ᱵᱚᱱ ᱜᱮ᱾ ᱯᱟᱹᱧᱪᱤ ᱥᱟᱹᱲᱤ ᱵᱟᱸᱫᱮ ᱠᱟᱛᱮ ᱧᱮᱞᱚᱜ ᱠᱟᱱᱟᱢ ᱟᱴᱚᱢ ᱵᱟᱢ ᱵᱟᱢ᱾ ᱵᱟᱹᱱᱩᱜ ᱠᱚᱣᱟ ᱢᱟᱨᱠᱮᱴ ᱨᱮ ᱟᱢ ᱞᱮᱠᱟᱱ ᱟᱫᱚ ᱠᱩᱲᱤ᱾ ᱟᱢᱜᱮ ᱥᱩᱯᱟᱨ ᱠᱩᱲᱤ, ᱟᱢᱜᱮ ᱥᱩᱯᱟᱨ ᱠᱩᱲᱤ᱾ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱠᱟᱱᱟ, ᱚᱱᱟ ᱫᱚᱠᱚ ᱴᱟᱭᱴᱮᱞ ᱠᱚ ᱚᱞ ᱠᱟᱫᱟ ᱥᱩᱯᱟᱨ ᱠᱩᱫᱤ, ᱟᱨ ᱱᱚᱝᱠᱟ ᱜᱮ ᱢᱮᱱᱟᱜᱼᱟ ᱥᱩᱯᱟᱨ ᱠᱩᱲᱤ ᱠᱟᱱᱟ, ᱡᱟᱦᱟᱸ ᱫᱚ ᱥᱩᱯᱟᱨ ᱠᱩᱲᱤ ᱚᱱᱠᱟ ᱠᱚ ᱴᱟᱭᱴᱮᱞ ᱠᱟᱫ ᱛᱟᱵᱚᱱᱟ᱾ ᱱᱤᱭᱟᱹ ᱫᱚ ᱯᱩᱨᱟᱹ ᱢᱚᱡᱽ ᱛᱮᱵᱚᱱ ᱯᱟᱲᱦᱟᱣ ᱞᱮᱠᱷᱟᱱ ᱫᱚ ᱥᱩᱯᱟᱨ ᱠᱩᱲᱤ ᱠᱟᱱᱟ᱾ ᱛᱚ ᱜᱟᱛᱮ ᱠᱚ, ᱢᱤᱭᱩᱡᱤᱠ ᱞᱮᱠᱟᱛᱮ ᱮᱢ ᱠᱟᱫᱟ, ᱥᱟᱶᱛᱮ ᱠᱚᱢᱯᱳᱡᱽ ᱠᱟᱫᱟ ᱵᱮᱵᱤ ᱥᱤᱝ, ᱥᱟᱶᱛᱮ ᱞᱤᱨᱤᱠᱥ ᱦᱚᱸ ᱥᱟᱡᱟᱣ ᱠᱟᱫᱟ ᱵᱤᱠᱨᱚᱢ ᱥᱚᱨᱮᱱ, ᱥᱟᱶᱛᱮ ᱥᱤᱝᱜᱟᱨ ᱫᱚ ᱠᱟᱱ ᱛᱟᱦᱮᱱᱟ ᱵᱮᱵᱤ ᱥᱤᱝ ᱥᱟᱶᱛᱮ ᱱᱤᱨᱢᱮᱞᱟ ᱠᱤᱥᱠᱩ᱾ ᱟᱢᱜᱮ ᱥᱩᱯᱟᱨ ᱠᱩᱲᱤ, ᱟᱢᱜᱮ ᱥᱩᱯᱟᱨ ᱠᱩᱲᱤ, ᱵᱟᱹᱱᱩᱜ ᱠᱚᱣᱟ ᱟᱢ ᱥᱟᱶ ᱴᱟᱠᱠᱟᱨ ᱣᱟᱞᱤ᱾ ᱟᱢᱜᱮ ᱥᱩᱯᱟᱨ ᱠᱩᱲᱤ, ᱮ ᱱᱟ ᱥᱩᱯᱟᱨ ᱠᱩᱲᱤ, ᱵᱟᱹᱱᱩᱜ ᱠᱚᱣᱟ ᱟᱢ ᱥᱟᱶ ᱴᱟᱠᱠᱟᱨ ᱣᱟᱞᱤ᱾ ᱤᱧ ᱜᱮ ᱥᱩᱯᱟᱨ ᱠᱩᱲᱤ, ᱤᱧ ᱜᱮ ᱥᱩᱯᱟᱨ ᱠᱩᱲᱤ, ᱵᱟᱹᱱᱩᱜ ᱠᱚᱣᱟ ᱤᱧ ᱠᱷᱚᱱ ᱴᱚᱯᱟᱨ ᱣᱟᱞᱤ᱾ ᱛᱚ ᱱᱤᱭᱟᱹ ᱫᱚ ᱢᱤᱠᱥᱤᱝ ᱠᱟᱫᱟ CKM ᱥᱮᱫ ᱠᱷᱚᱡ, ᱟᱨ ᱡᱟᱦᱟᱸ ᱦᱤᱨᱳ ᱟᱨ ᱦᱤᱨᱳᱭᱤᱱ ᱵᱚᱱ ᱧᱮᱞ ᱠᱮᱫ ᱠᱚᱣᱟ ᱥᱮ ᱵᱷᱤᱰᱤᱭᱳ ᱠᱨᱮᱰᱤᱴ ᱠᱚ ᱠᱟᱹᱢᱤ ᱠᱟᱫ ᱛᱟᱵᱚᱱᱟ, ᱩᱱᱠᱩ ᱫᱚ ᱯᱨᱚᱰᱟᱠᱥᱚᱱ ᱞᱮᱠᱟ ᱫᱚ ᱢᱮᱱᱟᱭ ᱛᱟᱦᱮᱱᱟ ᱢᱚᱦᱮᱥᱣᱚᱨ ᱵᱮᱥᱨᱟ, ᱥᱟᱶᱛᱮ ᱠᱳ ᱯᱨᱚᱰᱟᱠᱥᱚᱱ ᱫᱚ ᱠᱟᱱ ᱛᱟᱦᱮᱱᱟᱭ ᱯᱩᱨᱱᱤᱢᱟ ᱵᱮᱥᱨᱟ᱾ ᱛᱚ ᱜᱟᱛᱮ ᱠᱚ, ᱱᱤᱭᱟᱹ ᱫᱚ ᱰᱟᱭᱨᱮᱠᱴᱚᱨ ᱟᱨ ᱠᱳᱨᱤᱭᱳᱜᱨᱟᱯᱷᱟᱨ ᱫᱚ ᱠᱟᱱᱟ ᱪᱷᱳᱴᱩ ᱞᱳᱦᱟᱨ ᱠᱟᱱ ᱛᱟᱵᱚᱱᱟ, ᱥᱟᱶᱛᱮ ᱮᱥᱤᱥᱴᱮᱱᱴ ᱰᱟᱭᱨᱮᱠᱴᱚᱨ ᱥᱮ ᱠᱳᱨᱤᱭᱳᱜᱨᱟᱯᱷᱟᱨ ᱵᱚᱱ ᱢᱮᱱ ᱫᱟᱲᱮᱭᱟᱜᱼᱟ, ᱩᱱᱤ ᱫᱚ ᱥᱤᱵᱟᱱᱤ ᱫᱮᱜᱚᱱ ᱠᱟᱱᱟᱭ, ᱥᱟᱶᱛᱮ ᱯᱨᱤᱭᱟ ᱠᱟᱱ ᱛᱟᱵᱚᱱᱟ ᱥᱮ ᱨᱤᱭᱟ ᱠᱟᱱ ᱛᱟᱵᱚᱱᱟ᱾ ᱛᱚ ᱜᱟᱛᱮ ᱠᱚ, ᱱᱤᱭᱟᱹ ᱫᱚ ᱦᱤᱨᱳ ᱟᱨ ᱦᱤᱨᱳᱭᱤᱱ ᱠᱟᱹᱢᱤ ᱠᱟᱱᱟ ᱚᱵᱷᱤᱥᱮᱠ ᱥᱟᱶᱛᱮ ᱨᱤᱢᱡᱷᱤᱢ, ᱟᱨ ᱰᱚᱵ ᱠᱟᱜ ᱛᱟᱵᱚᱱᱟ ᱱᱤᱭᱟᱹ ᱫᱚ ᱥᱤᱵᱟ ᱟᱜᱟᱨ ᱨᱟᱭ ᱥᱟᱶᱛᱮ BK entertainment ᱥᱮᱫ ᱠᱷᱚᱡ᱾ ᱵᱟᱹᱱᱩᱜ ᱠᱚᱣᱟ ᱟᱢ ᱥᱟᱶ ᱴᱟᱠᱠᱟᱨ ᱣᱟᱞᱤ᱾ ᱤᱧ ᱜᱮ ᱥᱩᱯᱟᱨ ᱠᱩᱲᱤ, ᱤᱧ ᱜᱮ ᱥᱩᱯᱟᱨ ᱠᱩᱲᱤ, ᱵᱟᱹᱱᱩᱜ ᱠᱚᱣᱟ ᱤᱧ ᱠᱷᱚᱱ ᱴᱚᱯᱟᱨ ᱣᱟᱞᱤ᱾ ᱟᱫᱚ ᱩᱱᱤ ᱫᱚ ᱫᱚ ᱯᱩᱨᱟᱹ ᱵᱷᱤᱰᱤᱭᱳ ᱮᱰᱤᱴ ᱠᱟᱜ ᱛᱟᱵᱚᱱᱟ RKB entertainment ᱜᱮ, ᱥᱟᱶᱛᱮ DI ᱠᱟᱛᱮ ᱰᱤᱡᱤᱴᱟᱞ ᱰᱨᱟᱢ ᱥᱮᱫ ᱠᱷᱚᱡ, ᱟᱨ ᱢᱮᱠᱟᱯ ᱠᱚ ᱵᱮᱱᱟᱣ ᱠᱟᱜ ᱛᱟᱠᱚᱣᱟ ᱩᱱᱤ ᱫᱚ ᱨᱚᱵᱤ ᱥᱤᱝ ᱥᱟᱨᱫᱟᱨ ᱠᱟᱱᱟᱭ᱾ ᱛᱚ ᱱᱤᱭᱟᱹ ᱯᱚᱭᱥᱟ ᱴᱟᱠᱟᱭ ᱠᱷᱚᱨᱪᱟ ᱠᱟᱜ ᱛᱟᱵᱚᱱᱟ ᱦᱮᱰ ᱮᱨᱤᱭᱟ ᱞᱳᱦᱟᱨ ᱠᱟᱱᱟᱭ, ᱥᱟᱶᱛᱮ GFX ᱠᱟᱜ ᱛᱟᱵᱚᱱᱟ ᱩᱱᱤ ᱫᱚ ᱵᱷᱤᱢ ᱪᱟᱸᱫᱽᱨᱟᱭ ᱢᱩᱨᱢᱩᱭ ᱠᱟᱱ ᱛᱟᱵᱚᱱᱟ᱾ ᱛᱚ ᱱᱤᱭᱟᱹ ᱯᱚᱭᱥᱟ ᱴᱟᱠᱟ ᱥᱮ ᱰᱨᱮᱥ ᱠᱚ ᱛᱤᱱᱟᱹᱜ ᱮ ᱢᱮᱱᱮᱡᱽ ᱠᱟᱜ ᱛᱟᱵᱚᱱᱟ ᱩᱱᱤ ᱫᱚ ᱢᱚᱱᱤ ᱰᱤᱡᱟᱭᱤᱱ ᱠᱟᱱᱟᱭ, ᱥᱟᱶᱛᱮ ᱵᱷᱤᱰᱤᱭᱳ ᱢᱮᱠᱤᱝ ᱠᱟᱜ ᱛᱟᱵᱚᱱᱟ ᱩᱱᱤ ᱫᱚ BK entertainment ᱠᱟᱱ ᱛᱟᱵᱚᱱᱟ᱾ ᱟᱨ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱡᱟᱦᱟᱸ ᱫᱚ ᱢᱤᱫᱴᱮᱡ ᱤᱭᱩᱴᱩᱵ ᱪᱮᱱᱮᱞ ᱢᱮᱱᱟᱜᱼᱟ, ᱜᱟᱶᱛᱟ ᱯᱷᱤᱞᱢ ᱤᱭᱩᱴᱩᱵ ᱪᱮᱱᱮᱞ, ᱛᱚ ᱚᱱᱟ ᱤᱭᱩᱴᱩᱵ ᱪᱮᱱᱮᱞ ᱦᱟᱸᱜ ᱯᱷᱩᱞ ᱵᱷᱤᱰᱤᱭᱳ ᱫᱚᱠᱚ ᱨᱤᱞᱤᱡᱽ ᱛᱟᱵᱚᱱᱟ᱾ ᱯᱷᱤᱞᱦᱟᱞ ᱫᱚ ᱯᱨᱳᱢᱳ ᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱱᱚᱜᱼᱚ ᱱᱚᱝᱠᱟ ᱵᱷᱤᱰᱤᱭᱳ ᱛᱟᱦᱮᱸ ᱠᱟᱱᱟ ᱛᱮᱦᱮᱧᱟᱜ ᱟᱯᱰᱮᱴ ᱫᱚ᱾ ᱟᱨ ᱟᱯᱮ ᱠᱩᱥᱤᱭᱟᱜ ᱜᱮ ᱡᱟᱹᱱᱤᱡ ᱡᱟᱦᱟᱱᱟᱜ ᱨᱤᱡᱚᱱ ᱛᱮᱜᱮ, ᱛᱚ ᱞᱟᱭᱤᱠ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾ ᱟᱹᱰᱤ ᱢᱚᱡᱽ ᱜᱮ ᱟᱹᱭᱠᱟᱹᱣ ᱠᱮᱫᱟ, ᱚᱱᱟᱛᱮᱧ ᱞᱟᱹᱭ ᱥᱚᱫᱚᱨᱟᱜ ᱯᱮᱭᱟ᱾ ᱟᱨ ᱰᱤᱥᱠᱨᱤᱯᱥᱚᱱ ᱞᱟᱛᱟᱨ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾